ᱢᱮᱞᱟᱧ ᱤᱫᱤ ᱢᱮᱭᱟ᱾ ᱫᱩᱢᱠᱟ ᱴᱩ ᱨᱟᱸᱪᱤ ᱵᱟᱡᱟᱨ, ᱠᱟᱸᱴᱟ ᱴᱚᱞᱤ, ᱰᱟᱝᱨᱟ ᱴᱚᱞᱤ, ᱥᱤᱨᱟᱹᱢ ᱴᱚᱞᱤ, ᱰᱮᱞᱤ ᱢᱟᱨᱠᱮᱴ ᱚᱛᱮ ᱩᱣᱮ, ᱵᱮᱱᱰᱟᱨ ᱢᱟᱨᱠᱮᱴ ᱠᱩᱲᱤ, ᱵᱮᱱᱰᱟᱨ ᱢᱟᱨᱠᱮᱴ ᱠᱩᱲᱤ ᱧᱮᱞ ᱩᱪᱩ ᱢᱮ᱾ ᱨᱮᱞ ᱜᱟᱹᱰᱤ ᱨᱮ ᱵᱟᱹᱧ ᱫᱮᱡᱚᱜᱼᱟ, ᱨᱟᱸᱪᱤ ᱵᱟᱡᱟᱨ ᱵᱟᱹᱧ ᱧᱮᱞᱟ, ᱵᱩᱜᱤ ᱛᱮ ᱯᱩᱞᱤᱥ ᱠᱚᱲᱟ, ᱵᱩᱜᱤ ᱛᱮ ᱯᱩᱞᱤᱥ ᱠᱚᱲᱟ᱾ ᱦᱮᱞᱳ ᱜᱟᱛᱮ ᱠᱚ, ᱛᱚ ᱟᱯᱮ ᱠᱚ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚᱵᱮ ᱱᱚᱝᱠᱟ ᱜᱮ ᱱᱟᱣᱟ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ, ᱟᱯᱮ ᱮᱱᱰ ᱦᱟᱹᱵᱤᱡ ᱧᱮᱞ ᱛᱟᱵᱚᱱ ᱯᱮ᱾ ᱛᱚᱵᱮ ᱱᱚᱣᱟ ᱵᱷᱤᱰᱤᱭᱳ ᱨᱮ ᱡᱟᱦᱟᱸᱭ ᱫᱚᱠᱤᱱ ᱠᱟᱹᱢᱤ ᱟᱠᱟᱫ ᱛᱟᱵᱚᱱ ᱥᱩᱥᱤᱱᱛᱟ ᱦᱟᱸᱥᱫᱟ ᱟᱨ ᱚᱱᱤᱞ ᱠᱤᱥᱠᱩ, ᱟᱨ ᱡᱟᱦᱟᱸᱭ ᱫᱚ ᱥᱮᱨᱮᱧ ᱟᱠᱟᱫ ᱛᱟᱵᱚᱱ ᱢᱚᱱᱤᱠᱟ ᱵᱮᱥᱨᱟ ᱟᱨ ᱚᱱᱤᱞ ᱠᱤᱥᱠᱩ, ᱟᱨ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱛᱟᱵᱚᱱᱟ ᱥᱮ ᱡᱟᱦᱟᱸᱭ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱚᱱᱤᱞ ᱠᱤᱥᱠᱩ, ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞᱮ ᱠᱟᱱ ᱛᱟᱵᱚᱱ ᱡᱚᱭ ᱡᱚᱭ ᱵᱤᱡᱚᱭ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟᱣ ᱟᱠᱟᱫ ᱛᱟᱵᱚᱱ ᱥᱟᱵᱤᱱᱟ ᱥᱚᱨᱮᱱ, ᱟᱨ ᱢᱤᱭᱩᱡᱤᱠ ᱫᱚ ᱮᱢ ᱟᱠᱟᱫ ᱛᱟᱵᱚᱱᱟ SM studio, ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱫᱩᱢᱠᱟ ᱴᱩ ᱨᱟᱸᱪᱤ᱾ ᱟᱨ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱨᱤᱞᱤᱢ ᱡᱷᱟᱨᱱᱟ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱤᱧ ᱫᱚ ᱵᱟᱛᱚᱣᱟ ᱫᱟᱨᱮ ᱱᱩᱭ ᱦᱟᱲᱟᱢ ᱡᱟᱶᱟᱭ ᱨᱮᱫᱚ ᱵᱟᱹᱧ ᱠᱩᱥᱤᱭᱟ᱾ ᱱᱩᱭ ᱦᱟᱲᱟᱢ ᱡᱟᱶᱟᱭ ᱫᱚ ᱜᱚ ᱪᱤᱠᱟᱹᱭ ᱞᱟᱜᱟᱭ ᱜᱟᱨᱚᱸᱡᱽ ᱥᱟᱜᱟᱲ ᱪᱤᱠᱟᱹᱭ ᱡᱩᱜᱟᱹᱲ ᱡᱚᱛᱚᱱᱤᱧᱟ᱾ ᱱᱩᱭ ᱦᱟᱲᱟᱢ ᱡᱟᱶᱟᱭ ᱨᱮᱫᱚ ᱪᱤᱠᱟᱹᱧ ᱛᱟᱦᱮᱸ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱥᱮᱨᱮᱧ ᱟᱠᱟᱫ ᱛᱟᱵᱚᱱ ᱥᱴᱤᱯᱷᱟᱱ ᱴᱩᱰᱩ ᱟᱨ ᱵᱟᱵᱤᱛᱟ ᱫᱤ᱾ ᱱᱚᱣᱟ ᱥᱮᱨᱮᱧ ᱫᱚ ᱡᱟᱦᱟᱸᱭ ᱚᱞ ᱥᱟᱯᱲᱟᱣ ᱟᱠᱟᱫ ᱛᱟᱵᱚᱱ ᱵᱟᱵᱤᱛᱟ ᱫᱤ ᱟᱨ ᱜᱳᱞᱰᱮᱱ ᱦᱟᱸᱥᱫᱟ᱾ ᱢᱤᱭᱩᱡᱤᱠ ᱫᱚ ᱮᱢ ᱟᱠᱟᱫ ᱛᱟᱵᱚᱱᱟ ᱥᱴᱤᱯᱷᱟᱱ ᱴᱩᱰᱩ ᱟᱨ ᱯᱨᱚᱛᱳᱥ ᱢᱩᱨᱢᱩ ᱥᱟᱶᱛᱮ ᱫᱩᱢᱠᱟ᱾ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮ ᱠᱟᱱ ᱥᱩᱵᱨᱟᱛᱟ ᱥᱚᱨᱮᱱ, ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱥᱩᱵᱨᱟᱛᱟ ᱥᱚᱨᱮᱱ ᱟᱨ ᱜᱳᱞᱰᱮᱱ ᱦᱟᱸᱥᱫᱟ᱾ ᱱᱚᱣᱟ ᱵᱷᱤᱰᱤᱭᱳ ᱞᱮᱠᱟ ᱯᱮ ᱧᱮᱞᱮᱫ ᱠᱤᱱ ᱢᱤᱞᱚᱱ ᱦᱟᱸᱥᱫᱟ ᱟᱨ ᱥᱚᱪᱤᱱᱛᱟ ᱥᱚᱨᱮᱱ ᱟᱨ ᱥᱟᱵᱤᱛᱨᱤ ᱥᱚᱨᱮᱱ ᱟᱨ ᱜᱟᱱᱮᱥ ᱫᱟ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱯᱚᱭᱥᱟ ᱠᱷᱚᱨᱪᱟᱣ ᱟᱠᱟᱫ ᱛᱟᱵᱚᱱ ᱥᱩᱢᱤᱛ ᱢᱟᱨᱰᱤ᱾ ᱱᱤᱭᱟᱹ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱪᱟᱹᱠᱨᱤ ᱣᱟᱞᱟ ᱦᱟᱲᱟᱢ ᱡᱟᱢᱟᱭ᱾ ᱟᱨ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱥᱚᱯᱱᱟ ᱥᱟᱱᱛᱷᱟᱞᱤ ᱢᱤᱰᱤᱭᱟ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱯᱷᱮᱥᱵᱩᱠ ᱨᱮᱢ ᱠᱩᱥᱤᱣᱟᱫᱤᱧ, ᱣᱟᱴᱥᱮᱯ ᱨᱮᱢ ᱞᱟᱵᱷ ᱠᱤᱫᱤᱧ, ᱟᱢᱟᱜ ᱫᱩᱞᱟᱹᱲ ᱨᱮᱢ ᱡᱷᱟᱹᱞᱤ ᱠᱤᱫᱤᱧ᱾ ᱯᱟᱜᱚᱞ, ᱯᱟᱜᱚᱞ, ᱯᱟᱜᱚᱞ ᱜᱟᱛᱮ ᱟᱞᱚ ᱢᱮᱛᱟᱹᱧ ᱤᱧ, ᱟᱢᱟᱜ ᱫᱩᱞᱟᱹᱲ ᱨᱮᱜᱮ ᱱᱤᱭᱟᱹ ᱵᱷᱤᱰᱤᱭᱳ ᱵᱷᱤᱰᱤᱭᱳ ᱨᱮ ᱡᱟᱦᱟᱸᱭ ᱫᱚᱯᱮ ᱧᱮᱞ ᱠᱮᱫ ᱠᱤᱱ ᱨᱟᱠᱮᱥ ᱦᱟᱸᱥᱫᱟ ᱟᱨ ᱯᱩᱱᱟᱹᱢ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱟᱲᱟᱝ ᱮᱢ ᱠᱟᱫ ᱛᱟᱵᱚᱱ ᱜᱩᱰᱰᱤ ᱦᱮᱢᱵᱨᱚᱢ ᱟᱨ ᱮᱱ ᱠᱮ ᱦᱮᱢᱵᱨᱚᱢ᱾ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱠᱟᱫ ᱛᱟᱵᱚᱱ ᱟᱜᱮᱥᱴᱤᱱ ᱦᱟᱸᱥᱫᱟ, ᱥᱩᱯᱟᱨ ᱰᱩᱯᱟᱨ᱾ ᱵᱷᱤᱰᱤᱭᱳ ᱨᱮ ᱡᱟᱦᱟᱸᱭ ᱫᱚ ᱯᱚᱭᱥᱟ ᱠᱷᱚᱨᱪᱟ ᱠᱟᱫ ᱛᱟᱵᱚᱱ ᱟᱭ ᱰᱤ ᱢᱩᱱᱰᱟ, ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞᱮ ᱠᱟᱱ ᱛᱟᱵᱚᱱ ᱜᱳᱯᱟᱞ ᱢᱩᱨᱢᱩ᱾ ᱱᱚᱣᱟ ᱵᱷᱤᱰᱤᱭᱳ ᱫᱚ ᱡᱟᱦᱟᱸᱭ ᱮᱰᱤᱴ ᱠᱟᱫ ᱛᱟᱵᱚᱱ ᱨᱟᱠᱮᱥ ᱠᱩᱢᱟᱨ ᱦᱮᱢᱵᱨᱚᱢ᱾ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫ ᱛᱟᱵᱚᱱᱟ ᱯᱟᱜᱚᱞ ᱫᱩᱞᱟᱹᱲ᱾ ᱱᱤᱭᱟᱹ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱟᱨ ᱱᱟᱜᱽᱯᱩᱨᱤ ᱯᱨᱚᱰᱟᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱛᱚᱵᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱵᱟᱝᱜᱟᱞ ᱵᱟᱲᱤ ᱥᱮᱱ ᱠᱟᱛᱮ, ᱫᱤᱞᱞᱤ ᱵᱩᱢᱵᱟᱭ ᱫᱟᱬᱟ ᱠᱟᱛᱮ, ᱵᱟᱢ ᱵᱮᱱᱟᱣ ᱞᱮᱫ ᱡᱩᱨᱤ, ᱵᱟᱢ ᱵᱮᱱᱟᱣ ᱞᱮᱫ ᱡᱩᱨᱤ ᱯᱟᱠᱟ ᱱᱚᱲᱟ᱾ ᱥᱚᱨᱠᱟᱨᱮ ᱮᱢ ᱟᱠᱟᱱ ᱯᱟᱠᱟ ᱚᱲᱟᱜ, ᱫᱮᱞᱟᱝ ᱵᱮᱱᱟᱣ ᱡᱩᱨᱤ, ᱫᱮᱞᱟᱝ ᱵᱮᱱᱟᱣ ᱡᱩᱨᱤ ᱯᱟᱠᱟ ᱚᱲᱟᱜ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮᱠᱤᱱ ᱠᱟᱹᱢᱤ ᱟᱠᱟᱫ ᱛᱟᱵᱚᱱ ᱯᱚᱝᱠᱚᱡᱽ ᱢᱩᱨᱢᱩ ᱟᱨ ᱴᱮᱱᱟ ᱦᱮᱢᱵᱨᱚᱢ᱾ ᱟᱨ ᱡᱟᱦᱟᱸᱭ ᱫᱚ ᱥᱮᱨᱮᱧ ᱟᱠᱟᱫ ᱛᱟᱵᱚᱱ ᱴᱮᱱᱟ ᱦᱮᱢᱵᱨᱚᱢ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱥᱟᱢᱤᱨ ᱟᱨ ᱯᱷᱨᱮᱰ ᱢᱩᱨᱢᱩ᱾ ᱟᱨ ᱢᱤᱣᱡᱤᱠ ᱫᱚ ᱮᱢ ᱟᱠᱟᱫ ᱛᱟᱵᱚᱱᱟ ᱢᱟᱨᱥᱮᱞ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱟᱠᱟᱫ ᱛᱟᱵᱚᱱ ᱵᱤᱱᱚᱭ ᱵᱟᱥᱠᱮ᱾ ᱟᱨ ᱡᱟᱦᱟᱸᱭ ᱫᱚ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱮᱱ ᱠᱮ ᱜᱮᱞᱟᱠᱥᱤ ᱥᱴᱩᱰᱤᱭᱳ᱾ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱯᱟᱠᱟ ᱚᱲᱟᱜ᱾ ᱱᱤᱭᱟᱹ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱥᱟᱱᱛᱷᱟᱞᱤ ᱯᱟᱣᱟᱨ ᱦᱟᱣᱩᱥ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱱᱚᱣᱟ ᱫᱚ ᱢᱤᱫᱴᱮᱡ ᱯᱷᱩᱞ ᱵᱷᱤᱰᱤᱭᱳ ᱠᱟᱱ ᱛᱟᱵᱚᱱᱟ᱾ ᱟᱯᱮ ᱜᱟᱛᱮ ᱠᱚ, ᱟᱯᱮ ᱠᱩᱥᱤ ᱯᱮ ᱵᱩᱡᱷᱟᱹᱣ ᱠᱮᱫ ᱠᱷᱟᱡ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱚᱱᱠᱟ ᱜᱮ ᱢᱩᱪᱟᱹᱫ ᱨᱮ ᱡᱚᱦᱟᱨ᱾